MLT production ᱯᱟᱦᱴᱟ ᱠᱷᱚᱱᱟᱜ ᱤᱧ ᱜᱮ ᱨᱟᱛᱟ ᱠᱚᱲᱟ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱛᱮᱦᱮᱧ ᱧᱮᱞ ᱞᱮᱠᱷᱟᱱ ᱡᱮ ᱱᱚᱣᱟ ᱠᱳᱨᱳᱱᱟ ᱵᱷᱟᱭᱨᱟᱥ ᱫᱤᱥᱚᱢ ᱫᱩᱱᱤᱭᱟᱹ ᱨᱮ ᱡᱟᱦᱟᱸ ᱞᱮᱠᱟᱭ ᱦᱩᱞᱪᱩᱞ ᱟᱠᱟᱫ ᱟᱨ ᱡᱟᱦᱟᱸ ᱞᱮᱠᱟ ᱟᱵᱚ ᱢᱟᱹᱱᱢᱤ ᱠᱚᱵᱚ ᱴᱚᱞᱚᱢᱚᱞᱚᱜ ᱠᱟᱱᱟ, ᱥᱟᱱᱟᱜ ᱥᱟᱱᱟᱜ ᱵᱚ ᱜᱩᱡᱩᱜ ᱠᱟᱱᱟ, ᱩᱭᱦᱟᱹᱨ ᱞᱮᱠᱷᱟᱱ, ᱧᱮᱞ ᱞᱮᱠᱷᱟᱱ ᱟᱹᱰᱤ ᱫᱩᱠ ᱜᱮ ᱵᱩᱡᱷᱟᱹᱜ ᱠᱟᱱᱟ᱾ ᱛᱚᱵᱮ ᱤᱧ ᱛᱮᱦᱮᱧᱤᱧ ᱢᱮᱱᱟ ᱡᱮ ᱱᱩᱭ ᱠᱳᱨᱳᱱᱟ ᱵᱷᱟᱭᱨᱟᱥ ᱫᱚ ᱪᱟᱭᱱᱟ ᱜᱮ ᱵᱮᱱᱟᱣ ᱞᱮᱫᱟᱭ ᱢᱮᱱᱛᱮ, ᱟᱨ ᱱᱚᱣᱟ ᱵᱷᱟᱭᱨᱟᱥ ᱛᱮ ᱯᱟᱥᱱᱟᱣ ᱟᱠᱟᱱ ᱱᱚᱣᱟ ᱟᱡᱟᱨ ᱨᱮᱱᱟᱜ ᱨᱟᱱ ᱢᱩᱨᱜᱟᱹᱱ ᱦᱚᱸ ᱱᱩᱭ ᱪᱟᱭᱱᱟ ᱜᱮ ᱵᱮᱱᱟᱣ ᱟᱠᱟᱫ ᱟᱭ ᱯᱩᱭᱞᱩ ᱨᱮ᱾ ᱛᱚ ᱱᱚᱣᱟ ᱫᱚ ᱢᱤᱫᱴᱟᱝ ᱪᱟᱭᱱᱟ ᱦᱟᱜ ᱥᱚᱲᱚᱡᱚᱱᱛᱨᱚ ᱠᱟᱱᱟ, ᱡᱮ ᱟᱡ ᱱᱚᱣᱟ ᱥᱚᱲᱚᱡᱚᱱᱛᱨᱚ ᱠᱟᱛᱮᱱ ᱪᱮᱫ ᱞᱮᱠᱟ ᱱᱚᱣᱟ ᱫᱤᱥᱚᱢ ᱫᱩᱱᱤᱭᱟᱹ ᱨᱮ ᱟᱡᱟᱜ ᱦᱚᱠ ᱟᱨ ᱟᱹᱭᱫᱟᱹᱨᱤ ᱵᱮᱱᱟᱜᱼᱟ, ᱟᱡᱟᱜ ᱤᱱᱯᱷᱞᱩᱭᱮᱱᱥ ᱵᱮᱱᱟᱜᱼᱟ᱾ ᱛᱚ ᱚᱱᱟ ᱵᱷᱤᱛᱟᱹᱨ ᱨᱮ ᱟᱢᱮᱨᱤᱠᱟ ᱜᱩᱭᱱᱫᱟ ᱵᱤᱵᱷᱟᱜᱽ ᱠᱷᱚᱱᱟᱜ ᱵᱟᱲᱟᱭ ᱧᱟᱢ ᱠᱟᱛᱮᱱ ᱡᱮ ᱱᱚᱣᱟ ᱠᱳᱨᱳᱱᱟ ᱵᱷᱟᱭᱨᱟᱥ ᱨᱮᱱᱟᱜ ᱱᱚᱢᱩᱱᱟ ᱟᱨ ᱱᱚᱣᱟ ᱯᱮᱴᱮᱱᱴ ᱠᱤᱨᱤᱧ ᱞᱟᱹᱜᱤᱫ ᱪᱮᱫ ᱞᱮᱠᱟ ᱟᱜᱽᱨᱚᱦᱚ ᱯᱨᱚᱠᱟᱥ ᱟᱠᱟᱫ, ᱤᱱᱴᱟᱨᱮᱥᱴ ᱮ ᱮᱢ ᱟᱠᱟᱫᱼᱟ, ᱟᱨ ᱚᱱᱟ ᱵᱷᱤᱛᱟᱹᱨ ᱨᱮ ᱩᱱᱠᱩᱣᱟᱜ ᱰᱤᱞ ᱵᱷᱤᱛᱟᱹᱨ ᱨᱮ ᱪᱮᱫ ᱞᱮᱠᱟ ᱱᱚᱣᱟ ᱠᱟᱛᱷᱟ ᱯᱚᱨᱫᱟ ᱯᱷᱟᱸᱥ ᱟᱠᱟᱱᱟ, ᱯᱷᱚᱴᱮᱞ ᱟᱠᱟᱱᱟ ᱟᱵᱚ ᱫᱤᱥᱚᱢ ᱫᱩᱱᱤᱭᱟᱹ ᱛᱟᱞᱟᱨᱮ, ᱟᱨ ᱠᱳᱨᱳᱱᱟ ᱵᱷᱟᱭᱨᱟᱥ ᱟᱡᱟᱨ ᱦᱚᱸ ᱜᱚᱴᱟ ᱯᱟᱥᱱᱟᱣ ᱟᱠᱟᱱᱟ᱾ ᱛᱚ ᱚᱱᱟ ᱠᱚ ᱠᱟᱛᱷᱟ ᱜᱮ ᱱᱚᱣᱟ ᱵᱷᱤᱰᱤᱭᱳ ᱛᱟᱞᱟ ᱛᱮᱵᱚ ᱪᱚᱨᱪᱟᱭᱟ᱾ ᱛᱚ ᱫᱮᱞᱟ ᱵᱚ, ᱡᱮ ᱱᱩᱭ ᱠᱳᱵᱷᱤᱰ-19 ᱡᱟᱦᱟᱸ ᱵᱚ ᱢᱮᱱᱮᱜᱼᱟ, ᱱᱩᱭ ᱵᱷᱟᱭᱨᱟᱥ ᱫᱚ 2019 ᱨᱮᱜᱮ ᱠᱚ ᱵᱮᱱᱟᱣ ᱞᱮᱫᱟ᱾ ᱩᱱ ᱡᱚᱦᱚᱜ ᱫᱚ ᱱᱟᱣᱟ ᱜᱮ ᱡᱮᱦᱮᱛᱩ ᱦᱮᱡ ᱟᱠᱟᱱᱟ, ᱩᱱ ᱡᱚᱦᱚᱜ ᱫᱚ ᱧᱩᱛᱩᱢ ᱵᱟᱝ ᱛᱟᱦᱮᱸ ᱠᱟᱱᱟ᱾ ᱛᱚ ᱩᱱ ᱡᱚᱦᱚᱜ ᱫᱚ ᱱᱚᱵᱷᱟᱞ ᱠᱳᱨᱳᱱᱟ ᱵᱷᱟᱭᱨᱟᱥ ᱵᱚ ᱢᱮᱛᱟᱭ ᱠᱟᱱᱟ᱾ ᱛᱚ ᱚᱱᱟ ᱯᱚᱨᱮ ᱛᱮ ᱡᱟᱦᱟᱸ ᱞᱮᱠᱟ ᱥᱚᱲᱚᱡᱚᱱᱛᱨᱚᱭ ᱪᱟᱹᱞᱩ ᱠᱮᱜᱼᱟ, ᱟᱹᱰᱤ ᱫᱤᱱ ᱠᱷᱚᱱᱟᱜ ᱱᱚᱣᱟ ᱯᱞᱟᱱ ᱢᱤᱫᱴᱟᱝ ᱯᱨᱳᱜᱨᱟᱢ ᱛᱟᱦᱮᱸ ᱠᱟᱱᱟ ᱪᱟᱭᱱᱟ ᱦᱟᱜ, ᱡᱮ ᱣᱟᱨᱞᱰ ᱨᱮ ᱤᱠᱳᱱᱚᱢᱤᱠᱟᱞᱤ ᱪᱮᱫ ᱞᱮᱠᱟ ᱟᱡ ᱮ ᱯᱟᱣᱟᱨ ᱮ ᱵᱮᱱᱟᱣ ᱟᱭ, ᱛᱚ ᱡᱚᱛᱚ ᱨᱟᱥᱴᱨᱚ ᱯᱟᱨᱚᱢ ᱠᱟᱛᱮᱱ ᱟᱡ ᱥᱚᱨᱵᱟ ᱥᱚᱨᱵᱮ ᱦᱩᱭᱩᱜᱼᱟᱭ, ᱟᱡᱟᱜ ᱤᱱᱯᱷᱞᱩᱭᱮᱱᱥ ᱛᱟᱦᱮᱱᱟ, ᱟᱡᱟᱜ ᱨᱟᱡᱽ, ᱟᱡᱟᱜ ᱦᱚᱠ, ᱟᱡᱟᱜ ᱟᱹᱭᱫᱟᱹᱨᱤ ᱦᱩᱭᱩᱜᱼᱟ᱾ ᱚᱱᱟ ᱤᱫᱤ ᱠᱟᱛᱮ ᱱᱚᱣᱟ ᱯᱞᱟᱱ ᱢᱤᱫᱴᱟᱝ ᱮ ᱪᱟᱹᱞᱩ ᱠᱮᱜᱼᱟ ᱡᱮ ᱵᱟᱭᱳᱞᱚᱡᱤᱠᱟᱞ ᱣᱮᱯᱚᱱ ᱞᱮᱠᱟᱛᱮ ᱱᱩᱭ ᱵᱷᱟᱭᱨᱟᱥ ᱮ ᱰᱮᱵᱷᱞᱚᱯ ᱠᱮᱫᱮᱭᱟ᱾ ᱛᱚ ᱟᱵᱚ ᱫᱚ ᱯᱨᱮᱡᱮᱱᱴ ᱥᱤᱱᱟᱨᱤᱭᱳ ᱧᱮᱞ ᱞᱮᱠᱷᱟᱱ ᱡᱟᱦᱟᱸ ᱛᱤᱱᱟᱹᱜ ᱠᱚᱱᱴᱨᱤ ᱠᱚ ᱢᱮᱱᱟᱜ ᱟᱠᱟᱫ ᱠᱚᱣᱟ, ᱛᱚ ᱩᱱᱠᱩ ᱫᱚ, ᱛᱚ ᱩᱱᱠᱩ ᱥᱚᱱᱱᱚ ᱥᱟᱢᱚᱱᱛᱚ ᱠᱚ ᱵᱟᱲᱦᱟᱣᱮᱜᱼᱟ, ᱟᱨ ᱡᱟᱦᱟᱸ ᱛᱤᱱᱟᱹᱜ ᱣᱮᱯᱚᱱ ᱢᱮᱱᱟᱜᱼᱟ ᱚᱱᱟ ᱠᱚᱠᱚ ᱰᱮᱵᱷᱞᱚᱯᱮᱜᱼᱟ ᱠᱚ, ᱠᱤᱨᱤᱧᱮᱜᱼᱟ ᱠᱚ, ᱢᱤᱥᱟᱭᱤᱞ ᱠᱚᱠᱚ ᱴᱮᱥᱴᱮᱜᱼᱟ᱾ ᱚᱱᱟ ᱤᱫᱤ ᱠᱟᱛᱮ, ᱚᱱᱟ ᱞᱮᱠᱟᱛᱮ ᱡᱮᱛᱮ ᱵᱮᱲᱟ ᱡᱩᱫᱽᱫᱷᱚ ᱦᱩᱭᱩᱜᱼᱟ ᱛᱚ ᱚᱱᱟ ᱠᱚ ᱤᱭᱩᱡᱟ᱾ ᱛᱚ ᱪᱟᱭᱱᱟ ᱦᱟᱜ ᱵᱩᱫᱽᱫᱷᱤ ᱫᱚ ᱠᱟᱹᱴᱤᱡ ᱟᱨ ᱵᱟᱹᱲᱛᱤ ᱠᱟᱛᱮ, ᱛᱚ ᱚᱱᱟ ᱠᱷᱟᱹᱛᱤᱨ ᱛᱮ ᱱᱩᱭ ᱠᱳᱨᱳᱱᱟ ᱵᱷᱟᱭᱨᱟᱥ ᱵᱟᱭᱳᱞᱚᱡᱤᱠᱟᱞ ᱣᱮᱯᱚᱱ ᱮ ᱵᱮᱱᱟᱣ ᱠᱮᱫᱮᱭᱟ᱾ ᱛᱚ ᱟᱨ ᱚᱱᱟ ᱵᱷᱤᱛᱟᱹᱨ ᱨᱮ ᱡᱟᱦᱟᱸ ᱞᱮᱠᱟ ᱱᱩᱭ ᱟᱢᱮᱨᱤᱠᱟ ᱨᱮᱱ ᱮᱡᱮᱱᱴ ᱠᱚ ᱛᱟᱦᱮᱸ ᱠᱟᱱᱟ, ᱚᱱᱟ ᱠᱤᱨᱤᱧ ᱵᱟᱠᱷᱨᱟ ᱛᱮ ᱚᱱᱟ ᱯᱮᱴᱮᱱᱴ, ᱚᱱᱟ ᱜᱩᱭᱱᱫᱟ ᱥᱚᱝᱥᱛᱷᱟ ᱠᱷᱚᱱᱟᱜ ᱵᱟᱲᱟᱭ ᱠᱟᱛᱮ ᱩᱱᱤ ᱯᱮᱴᱮᱱᱴ ᱠᱤᱨᱤᱧ ᱞᱟᱹᱜᱤᱫ, ᱚᱱᱟ ᱱᱚᱢᱩᱱᱟ ᱠᱤᱨᱤᱧ ᱞᱟᱹᱜᱤᱫ ᱛᱮ, ᱟᱨ ᱚᱱᱟ ᱵᱷᱤᱛᱟᱹᱨ ᱨᱮ ᱯᱚᱨᱫᱟ ᱯᱷᱟᱸᱥ ᱟᱠᱟᱱᱟ᱾ ᱛᱚ ᱡᱟᱦᱟᱸ ᱧᱮᱞ ᱞᱮᱠᱷᱟᱱ ᱱᱚᱣᱟ ᱭᱩᱦᱟᱱ ᱯᱨᱚᱫᱮᱥ ᱨᱮᱱᱟᱜ ᱵᱟᱭᱳᱞᱚᱡᱤᱠᱟᱞ ᱴᱮᱥᱴᱤᱝ ᱞᱟᱵ ᱨᱮ, ᱛᱚ ᱚᱱᱟ ᱵᱷᱤᱛᱟᱹᱨ ᱨᱮ ᱡᱟᱦᱟᱸᱭ ᱰᱚᱠᱴᱚᱨ ᱠᱤᱱ ᱛᱟᱦᱮᱸ ᱠᱟᱱᱟ, ᱞᱤ ᱣᱤᱱᱞᱤᱭᱟᱝ, ᱛᱚ ᱩᱱᱠᱤᱱ ᱠᱤᱱ ᱪᱮᱥᱴᱟᱭᱮᱫ ᱛᱟᱦᱮᱸᱫ ᱡᱮ ᱱᱚᱣᱟ ᱢᱟᱹᱱᱢᱤ ᱢᱚᱦᱚᱞ ᱨᱮ ᱱᱚᱣᱟ ᱵᱷᱟᱭᱨᱟᱥ ᱦᱤᱡᱩᱜ ᱞᱟᱹᱜᱤᱫ ᱟᱨ ᱟᱵᱚ ᱢᱟᱹᱱᱢᱤ ᱢᱚᱦᱚᱞ ᱨᱮ ᱯᱟᱥᱱᱟᱣ ᱠᱟᱛᱮ ᱟᱵᱚ ᱪᱮᱫ ᱞᱮᱠᱟ ᱵᱚ ᱜᱩᱡᱩᱜᱼᱟ, ᱚᱱᱟ ᱠᱤᱱ ᱞᱟᱹᱭ ᱥᱚᱫᱚᱨᱮᱫ ᱛᱟᱦᱮᱸᱫ᱾ ᱛᱚ ᱚᱱᱟ ᱵᱷᱤᱛᱟᱹᱨ ᱨᱮ ᱪᱟᱭᱱᱤᱡᱽ ᱜᱚᱨᱢᱮᱱᱴ, ᱛᱚ ᱩᱱᱤᱭᱟᱜ ᱠᱟᱛᱷᱟ ᱵᱟᱝ ᱮ ᱨᱟᱠᱟᱵ ᱦᱚᱪᱚᱣᱟᱫᱟ, ᱫᱟᱵᱟᱣ ᱠᱮᱫᱮᱭᱟᱭ᱾ ᱡᱮᱦᱮᱛᱩ ᱪᱟᱭᱱᱟ ᱨᱮᱫᱚ ᱠᱚᱢᱭᱩᱱᱤᱥᱴ ᱯᱟᱨᱴᱤ ᱢᱮᱱᱟᱭᱟ, ᱛᱚ ᱮᱠᱚᱪᱷᱚᱛᱨᱚᱵᱟᱫ ᱥᱟᱥᱚᱱ ᱪᱟᱹᱞᱩᱜ ᱠᱟᱱᱟ, ᱚᱸᱰᱮ ᱫᱚ ᱦᱚᱲᱟᱜ ᱦᱚᱠ ᱟᱹᱭᱫᱟᱹᱨᱤ ᱵᱟᱝ ᱛᱟᱦᱮᱱ ᱠᱟᱱᱟ, ᱛᱟᱦᱮᱱ ᱠᱟᱱᱟ ᱡᱮᱦᱮᱛᱩ ᱵᱤ, ᱛᱚ ᱩᱱᱠᱩᱣᱟᱜ ᱯᱷᱨᱤᱰᱚᱢ ᱚᱯᱷ ᱥᱯᱤᱪ ᱵᱟᱝ ᱛᱟᱦᱮᱱ ᱠᱟᱱᱟ᱾ ᱛᱚ ᱧᱮᱞ ᱞᱮᱠᱷᱟᱱ ᱩᱱ ᱡᱚᱦᱚᱜ ᱨᱮᱜᱮ ᱡᱩᱫᱤ ᱩᱱᱤᱭᱟᱜ ᱠᱟᱛᱷᱟ ᱟᱵᱚ ᱵᱚ ᱵᱮᱥ ᱴᱷᱤᱠ ᱵᱚ ᱵᱟᱲᱟᱭ ᱫᱟᱲᱮᱭᱟᱜ ᱠᱷᱟᱱ, ᱟᱵᱚ ᱫᱤᱥᱚᱢ ᱫᱩᱱᱤᱭᱟᱹ ᱛᱟᱞᱟᱨᱮ ᱯᱷᱚᱴᱮᱞ ᱞᱮᱱᱠᱷᱟᱱ, ᱛᱚ ᱛᱮᱦᱮᱧ ᱱᱚᱣᱟ ᱫᱩᱨᱫᱚᱥᱟ ᱵᱟᱝ ᱦᱩᱭ ᱫᱟᱲᱮ ᱠᱚᱜᱼᱟ᱾ ᱟᱵᱚ ᱱᱚᱝᱠᱟ ᱞᱚᱠᱰᱟᱣᱩᱱ ᱚᱵᱚᱥᱛᱟ ᱨᱮ ᱚᱲᱟᱜ ᱵᱷᱤᱛᱟᱹᱨ ᱨᱮ ᱵᱟᱵᱚ ᱛᱟᱦᱮᱸ ᱠᱚᱜᱼᱟ, ᱟᱵᱚ ᱵᱟᱦᱨᱮ ᱨᱮ ᱠᱟᱹᱢᱤ ᱵᱟᱲᱟ ᱠᱟᱛᱮ ᱛᱤᱱᱟᱹᱜ ᱠᱩᱥᱤ ᱨᱟᱹᱥᱠᱟᱹ ᱨᱮᱵᱚ ᱛᱟᱦᱮᱸ ᱠᱚᱜᱼᱟ᱾ ᱛᱚ ᱡᱟᱦᱳᱠ, ᱱᱤᱛᱚᱜ ᱯᱨᱮᱡᱮᱱᱴ ᱥᱤᱱᱟᱨᱤᱭᱳ ᱧᱮᱞ ᱞᱮᱠᱷᱟᱱ ᱡᱮ ᱪᱟᱭᱱᱟ ᱟᱢᱮᱨᱤᱠᱟ ᱫᱚᱥᱮ ᱠᱟᱱᱟᱭ, ᱟᱢᱮᱨᱤᱠᱟ ᱪᱟᱭᱱᱟᱭ ᱫᱚᱥᱮ ᱠᱟᱱᱟ᱾ ᱛᱚ ᱱᱚᱜᱼᱚ ᱱᱚᱝᱠᱟ ᱞᱮᱠᱟᱱᱟᱜ ᱠᱷᱚᱵᱚᱨ ᱦᱤᱡᱩᱜ ᱠᱟᱱ ᱫᱤᱱ ᱨᱮ ᱟᱵᱚ ᱵᱚ ᱟᱸᱡᱚᱢᱟ ᱡᱮ ᱟᱹᱠᱤᱱ ᱟᱹᱠᱤᱱ ᱵᱷᱤᱛᱟᱹᱨ ᱨᱮ ᱪᱮᱫ ᱞᱮᱠᱟ ᱢᱤᱫᱴᱟᱝ ᱤᱠᱳᱱᱚᱢᱤᱠᱟᱞ ᱯᱟᱣᱟᱨ ᱠᱤᱱ ᱵᱮᱱᱟᱜᱼᱟ, ᱤᱱᱯᱷᱞᱩᱭᱮᱱᱥ ᱠᱤᱱ ᱪᱟᱹᱞᱩᱭᱟ, ᱟᱹᱠᱤᱱᱟᱜ ᱦᱚᱠ ᱟᱹᱭᱫᱟᱹᱨᱤ ᱨᱟᱡᱽ ᱵᱮᱱᱟᱜᱼᱟ᱾ ᱛᱚ ᱱᱚᱣᱟ ᱫᱚ ᱡᱚᱛᱚ ᱪᱟᱭᱱᱟ ᱦᱟᱜ ᱡᱟᱦᱟᱸ ᱵᱟᱲᱟᱭ ᱟᱵᱚ ᱵᱷᱤᱛᱟᱹᱨ, ᱵᱟᱲᱟᱭ ᱵᱷᱤᱛᱟᱹᱨ ᱨᱮ ᱱᱚᱣᱟ ᱫᱚ ᱪᱟᱭᱱᱟ ᱦᱟᱜ ᱯᱨᱳᱜᱨᱟᱢ ᱠᱟᱱᱟ, ᱱᱚᱣᱟ ᱫᱚ ᱪᱟᱭᱱᱟ ᱦᱟᱜ ᱡᱚᱛᱚ ᱠᱚᱨᱟᱢᱚᱛᱤ ᱠᱟᱱᱟ᱾ ᱛᱚ ᱮᱱᱤᱣᱮ, ᱡᱟᱦᱟᱸ ᱟᱠᱟᱱ ᱜᱮ, ᱱᱚᱣᱟ ᱫᱤᱥᱚᱢ ᱫᱩᱱᱤᱭᱟᱹ ᱛᱟᱞᱟᱛᱮ ᱯᱷᱚᱴᱮᱞ ᱟᱠᱟᱱᱟ, ᱥᱚᱫᱚᱨ ᱟᱠᱟᱱᱟ᱾ ᱛᱚ ᱮᱱᱤᱣᱮ, ᱡᱩᱫᱤ ᱦᱚᱸ ᱯᱟᱥᱱᱟᱣ ᱟᱠᱟᱱᱟ, ᱛᱚ ᱟᱵᱚ ᱞᱚᱠᱰᱟᱣᱩᱱ ᱨᱮ ᱱᱤᱛᱚᱜ ᱢᱮᱱᱟᱜ ᱟᱠᱟᱫ ᱵᱚᱱᱟ᱾ ᱛᱚ ᱡᱟᱦᱟᱸ ᱟᱵᱚ ᱤᱱᱰᱤᱭᱟᱱ ᱜᱚᱨᱢᱮᱱᱴ ᱟᱨ ᱩᱲᱤᱥᱥᱟ ᱥᱚᱨᱠᱟᱨ ᱡᱟᱦᱟᱸ ᱠᱤᱱ ᱨᱩᱞᱥ ᱮᱱᱰ ᱨᱮᱜᱩᱞᱮᱥᱚᱱ ᱠᱤᱱ ᱵᱮᱱᱟᱣ ᱟᱠᱟᱫᱼᱟ, ᱟᱵᱚ ᱚᱱᱟ ᱢᱟᱱᱟᱣ ᱵᱟᱛᱟᱣ ᱫᱚᱨᱠᱟᱨ ᱟᱨ ᱞᱚᱠᱰᱟᱣᱩᱱ ᱚᱵᱚᱥᱛᱟ ᱨᱮ ᱟᱵᱚ ᱚᱲᱟᱜ ᱨᱮᱜᱮ ᱛᱟᱦᱮᱱ ᱫᱚᱨᱠᱟᱨ᱾ ᱛᱚ ᱡᱟᱦᱟᱸ ᱥᱤᱢᱴᱚᱢ, ᱱᱚᱣᱟ ᱠᱳᱨᱳᱱᱟ ᱵᱷᱟᱭᱨᱟᱥ ᱨᱮᱱᱟᱜ ᱥᱤᱢᱴᱚᱢ ᱵᱚᱱ ᱧᱮᱞ ᱞᱮᱠᱷᱟᱱ ᱡᱮ ᱟᱵᱚ ᱠᱷᱩᱜ ᱢᱟᱸᱫᱟ ᱦᱚᱸ ᱧᱟᱧᱟᱢᱟ, ᱴᱷᱚᱱᱰᱟ ᱠᱷᱟᱥᱚ ᱦᱩᱭᱩᱜᱼᱟ, ᱪᱷᱟᱹᱛᱤ ᱯᱮᱱ ᱦᱩᱭᱩᱜᱼᱟ, ᱛᱷᱨᱳᱴ ᱯᱮᱱ ᱦᱩᱭᱩᱜᱼᱟ, ᱱᱟᱡᱟᱞ ᱪᱟᱢᱵᱚᱨ ᱡᱟᱢᱚᱜᱼᱟ᱾ ᱛᱚ ᱚᱱᱠᱟ ᱞᱮᱠᱟ ᱵᱚ ᱵᱩᱡᱷᱟᱹᱣ ᱠᱷᱟᱱ, ᱡᱟᱦᱟᱸ ᱛᱤᱱᱟᱹᱜ ᱟᱵᱚ ᱵᱟᱦᱨᱮ ᱫᱤᱥᱚᱢ ᱫᱩᱱᱤᱭᱟᱹ ᱠᱷᱚᱱᱟᱜ ᱵᱚ ᱦᱮᱡ ᱟᱠᱟᱱᱟ, ᱚᱱᱠᱟ ᱞᱮᱠᱟ ᱵᱚ ᱵᱩᱡᱷᱟᱹᱣᱮᱫ ᱠᱷᱟᱱ, ᱚᱱᱠᱟᱱᱟᱜ ᱥᱤᱢᱴᱚᱢ ᱡᱩᱫᱤ ᱫᱮᱠᱷᱟᱣᱮᱫᱼᱟᱭ, ᱛᱚ ᱟᱹᱛᱩ ᱫᱤᱥᱚᱢ ᱠᱚᱨᱮᱱ ᱛᱟᱦᱮᱱ ᱦᱚᱲ ᱠᱚᱫᱚ ᱟᱵᱚ ᱟᱥᱟ ᱫᱤᱫᱤ ᱠᱚᱵᱚ ᱥᱚᱢᱯᱚᱨᱠᱚ ᱢᱟ, ᱩᱱᱠᱩ ᱥᱟᱞᱟᱜ ᱡᱳᱜᱟᱡᱳᱜᱽ ᱢᱟ ᱟᱨ ᱵᱟᱡᱟᱨ ᱮᱨᱤᱭᱟ ᱠᱚᱨᱮ ᱵᱚ ᱛᱟᱦᱮᱱ ᱠᱷᱟᱱ ᱫᱚ 104 ᱨᱮᱵᱚ ᱯᱷᱳᱱ ᱢᱟ᱾ ᱛᱚ ᱟᱨ ᱡᱩᱫᱤ ᱡᱮᱛᱮ ᱵᱮᱲᱮ ᱵᱟᱦᱨᱮ ᱥᱮᱫ, in the cases of emergency case ᱨᱮ ᱡᱩᱫᱤ ᱵᱚ ᱪᱟᱞᱟᱜ ᱠᱟᱱᱟ, ᱛᱚ ᱟᱵᱚ ᱦᱤᱡᱩᱜ ᱢᱟᱲᱟᱝ ᱨᱮ ᱟᱵᱚᱣᱟᱜ ᱰᱨᱮᱥ ᱠᱚ ᱵᱚᱫᱚᱞ ᱫᱚᱨᱠᱟᱨ ᱟᱨ ᱛᱤ ᱵᱮᱥ ᱞᱮᱠᱟ ᱟᱹᱨᱩᱵᱚᱜ ᱫᱚᱨᱠᱟᱨ᱾ ᱟᱨ ᱟᱸᱡᱚᱢᱚᱜ ᱠᱟᱱᱟ ᱡᱟᱦᱟᱸ ᱱᱤᱛᱚᱜ ᱫᱤᱥᱚᱢ ᱫᱩᱱᱤᱭᱟᱹ ᱨᱮᱦᱚᱸ ᱟᱵᱚ ᱟᱹᱛᱩ ᱯᱟᱲᱟ ᱠᱚᱨᱮ ᱡᱮ ᱟᱵᱚ ᱱᱤᱛᱚᱜ ᱦᱚᱸ ᱯᱷᱩᱴᱵᱚᱞ ᱮᱱᱮᱡ ᱠᱚ ᱪᱟᱹᱞᱩ ᱟᱠᱟᱱ ᱜᱮᱭᱟ, ᱱᱤᱛᱚᱜ ᱦᱚᱸ ᱠᱨᱤᱠᱮᱴ ᱮᱱᱮᱡ, ᱚᱱᱟ ᱠᱚ ᱟᱞᱚ ᱦᱩᱭᱩᱜ ᱢᱟ, ᱥᱳᱥᱟᱞ ᱰᱤᱥᱴᱮᱱᱥᱤᱝ ᱢᱮᱱᱴᱮᱱ ᱦᱩᱭᱩᱜ ᱢᱟ, ᱦᱚᱲ ᱦᱚᱲ ᱥᱩᱨ ᱥᱩᱨ ᱨᱮ ᱵᱟᱵᱚ ᱛᱟᱦᱮᱱᱟ, ᱜᱚᱦᱚᱲᱤ ᱵᱟᱵᱚ ᱵᱮᱱᱟᱣᱟ, ᱱᱚᱣᱟ ᱠᱚᱫᱚ ᱵᱚ ᱵᱟᱹᱜᱤ ᱢᱟ᱾ ᱟᱨ ᱧᱮᱞᱟᱵᱚ ᱡᱮᱦᱮᱛᱩ ᱯᱷᱮᱞᱟᱣ ᱥᱟᱹᱛ ᱟᱠᱟᱱᱟ, ᱯᱟᱥᱱᱟᱣ ᱥᱟᱹᱛ ᱟᱠᱟᱱᱟ, ᱚᱱᱟ ᱫᱩᱠ ᱨᱮᱱᱟᱜ ᱠᱟᱛᱷᱟ ᱠᱟᱱᱟ᱾ ᱛᱚ ᱡᱟᱦᱟᱸ ᱛᱤᱱᱟᱹᱜ ᱨᱩᱞ ᱨᱮᱜᱩᱞᱮᱥᱚᱱ ᱵᱮᱱᱟᱣ ᱟᱠᱟᱱᱟ, ᱛᱚ ᱚᱱᱟ ᱵᱚ ᱢᱟᱱᱟᱣᱟ ᱟᱨ ᱵᱚ ᱵᱟᱛᱟᱣᱟ᱾ ᱟᱨ ᱱᱚᱣᱟ MLT production ᱯᱟᱦᱴᱟ ᱠᱷᱚᱱᱟᱜ ᱛᱚᱵᱮ ᱱᱤᱱᱟᱹᱜ ᱱᱮᱦᱚᱨ ᱟᱨ ᱟᱨᱫᱟᱥ ᱛᱟᱦᱮᱱ ᱠᱟᱱᱟ, ᱟᱯᱮ ᱠᱚ ᱥᱟᱱᱟᱢ ᱠᱚ ᱱᱚᱣᱟ ᱨᱩᱞᱥ ᱮᱱᱰ ᱨᱮᱜᱩᱞᱮᱥᱚᱱ ᱢᱟᱱᱟᱣ ᱯᱮ, ᱵᱟᱛᱟᱣ ᱯᱮ, ᱵᱮᱥ ᱨᱮ ᱛᱟᱦᱮᱱ ᱯᱮ, ᱟᱨ ᱚᱱᱠᱟ ᱜᱮ ᱧᱟᱯᱟᱢ ᱦᱩᱭᱩᱜᱼᱟ᱾ ᱢᱟ ᱛᱚᱵᱮ, ᱡᱚᱦᱟᱨ᱾